ᱡᱤᱨᱟᱹᱣ ᱛᱟᱭᱚᱢ ᱥᱟᱱᱟᱢ ᱠᱚᱜᱮ ᱫᱚᱦᱲᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ ᱱᱤᱛ ᱱᱚᱡᱚᱨ ᱵᱚᱱ ᱫᱚᱦᱚᱭᱟ ᱳᱭᱮᱥᱴ ᱵᱮᱝᱜᱚᱞ ᱯᱚᱱᱚᱛ ᱪᱮᱛᱟᱱ ᱨᱮ᱾ ᱳᱭᱮᱥᱴ ᱵᱮᱝᱜᱚᱞ ᱯᱚᱱᱚᱛ ᱨᱮ ᱢᱟᱱᱤᱠ ᱵᱷᱚᱴᱴᱟᱪᱟᱨᱡᱚ ᱡᱟᱦᱟᱸᱭ ᱢᱮᱱᱟᱜ ᱟᱠᱟᱫᱮᱭᱟ, ᱩᱱᱤ ᱥᱤᱵᱤᱟᱭ ᱥᱟᱶᱛᱮ ᱤᱰᱤ ᱠᱩᱞᱤ ᱠᱩᱯᱞᱤ ᱞᱟᱹᱜᱤᱫ ᱛᱮ ᱟᱭᱢᱟ ᱫᱷᱟᱣ ᱠᱚ ᱛᱚᱞᱚᱵ ᱞᱮᱫᱮᱭᱟ, ᱢᱮᱱᱠᱷᱟᱱ ᱱᱚᱝᱠᱟ ᱦᱚᱸ ᱵᱟᱲᱟᱭᱚᱜ ᱠᱟᱱ ᱛᱟᱦᱮᱱᱟ ᱩᱱᱤ ᱫᱚ ᱵᱟᱝᱢᱟ ᱧᱤᱨ ᱟᱠᱟᱱᱟᱭ᱾ ᱢᱮᱱᱠᱷᱟᱱ ᱛᱮᱦᱮᱧ ᱵᱟᱲᱟᱭ ᱧᱟᱢᱚᱜ ᱠᱟᱱᱟ ᱡᱮ ᱩᱱᱤ ᱫᱚ ᱡᱟᱫᱚᱵᱯᱩᱨ ᱨᱮ ᱡᱟᱦᱟᱸ ᱚᱲᱟᱜ ᱢᱮᱱᱟᱜ ᱟᱠᱟᱫ ᱛᱟᱭᱟ, ᱚᱱᱟ ᱚᱲᱟᱜ ᱨᱮᱜᱮ ᱢᱮᱱᱟᱜ ᱟᱠᱟᱫᱮᱭᱟ᱾ ᱥᱟᱶᱛᱮ ᱟᱞᱮᱭᱟᱜ ᱴᱨᱟᱭᱤᱵᱽ ᱴᱤᱵᱷᱤ ᱨᱮᱱᱟᱜ ᱠᱮᱢᱮᱨᱟ ᱨᱮᱦᱚᱸ ᱱᱚᱝᱠᱟᱱᱟᱜ ᱪᱤᱛᱟᱹᱨ ᱧᱮᱞ ᱧᱟᱢ ᱟᱠᱟᱱᱟ, ᱢᱮᱱᱫᱚ ᱢᱟᱱᱤᱠ ᱵᱷᱚᱴᱴᱟᱪᱟᱨᱡᱚᱣᱟᱜ ᱦᱩᱫᱤᱥ ᱫᱚ ᱧᱟᱢ ᱟᱠᱟᱱᱟ᱾ ᱢᱟᱱᱤᱠ ᱵᱷᱚᱴᱴᱟᱪᱟᱨᱡᱚ ᱵᱟᱹᱱᱩᱜ ᱮᱭᱟ ᱱᱚᱝᱠᱟᱱᱟᱜ ᱠᱟᱛᱷᱟ ᱯᱩᱭᱞᱩ ᱯᱟᱥᱱᱟᱣ ᱞᱮᱱ ᱛᱟᱦᱮᱸ ᱠᱟᱱᱟ, ᱢᱮᱱᱫᱚ ᱥᱤᱵᱤᱟᱭ ᱟᱨ ᱤᱰᱤᱭᱟᱜ ᱠᱩᱞᱤ ᱠᱩᱯᱞᱤ ᱠᱷᱚᱱᱮ ᱧᱤᱨ ᱠᱟᱱᱟ ᱱᱚᱝᱠᱟᱱᱟᱜ ᱠᱟᱛᱷᱟ ᱜᱮ ᱵᱟᱲᱟᱭ ᱞᱮᱱ ᱛᱟᱦᱮᱸ ᱠᱟᱱᱟ᱾ ᱢᱮᱱᱠᱷᱟᱱ ᱛᱮᱦᱮᱧ ᱟᱞᱮᱭᱟᱜ ᱠᱮᱢᱮᱨᱟ ᱨᱮ ᱧᱮᱞ ᱧᱟᱢ ᱟᱠᱟᱱᱟ ᱡᱮ ᱢᱟᱱᱤᱠ ᱵᱷᱚᱴᱴᱟᱪᱟᱨᱡᱚ ᱫᱚ ᱡᱟᱫᱚᱵᱯᱩᱨ ᱨᱮ ᱡᱟᱦᱟᱸ ᱚᱲᱟᱜ ᱢᱮᱱᱟᱜ ᱟᱠᱟᱫ ᱛᱟᱭᱟ ᱥᱮᱱᱴᱨᱟᱞ ᱨᱳᱰ ᱨᱮ, ᱚᱸᱰᱮ ᱧᱮᱞ ᱧᱟᱢ ᱞᱮᱱ ᱛᱟᱦᱮᱸ ᱠᱟᱱᱟᱭ, ᱢᱮᱱᱫᱚ ᱟᱡ ᱫᱚ ᱟᱡᱟᱜ ᱚᱲᱟᱜ ᱨᱮᱜᱮ ᱢᱮᱱᱟᱜ ᱟᱠᱟᱫᱮᱭᱟ᱾ ᱱᱚᱣᱟ ᱠᱚ ᱵᱟᱵᱚᱫ ᱛᱮ ᱟᱨᱦᱚᱸ ᱥᱟᱢᱮᱞᱟᱭ ᱥᱟᱺᱦᱤᱡ ᱵᱟᱲᱟᱭ ᱞᱟᱹᱜᱤᱫ ᱛᱮ ᱤᱧ ᱥᱟᱞᱟᱜ ᱱᱤᱛ ᱯᱷᱳᱱ ᱠᱚᱞ ᱨᱮ ᱡᱚᱯᱲᱟᱣ ᱢᱮᱱᱟᱜ ᱟᱠᱟᱫᱮᱭᱟ ᱟᱵᱫᱩᱞ ᱟᱡᱤᱡ᱾ ᱟᱡᱤᱡ, অবশেষে মানিক ভট্টাচার্যের খোঁজ মিলল। হ্যাঁ, দেখ, একদমই মানিক ভট্টাচার্যের খোঁজ মিলেছে এবং গতকাল থেকেই তিনি দাবি করছিলেন বিভিন্ন সংবাদ মাধ্যমে যে তিনি যাদবপুরের নিজের বাড়িতেই রয়েছেন এবং যদিও তাকে দেখা যায়নি এবং ইতিমধ্যেই মানিক ভট্টাচার্যের বিরুদ্ধে লুক আউট নোটিশ এবং সেই লুক আউট নোটিশ জুড়ে সারা রাজ্য জুড়ে তোলপাড় চলছে, তাকে খোঁজা চলছে। কিন্তু এরকম অবস্থায় গতকাল থেকেই একটা জল্পনা সৃষ্টি হয়েছিল। তিনি নিজেই বিভিন্ন সংবাদ মাধ্যমে তিনি যেমনটা জানিয়েছেন যে তিনি নিজের বাড়িতেই রয়েছেন এবং আজকে সকাল 9:20 নাগাদ যাদবপুরের সেন্ট্রাল রোড 53/3A/1 এই ঠিকানায় মানিক ভট্টাচার্যর নিজের যে বাড়ি রয়েছে সেই বাড়িতে তিনি তার সেই বাড়ির বারান্দায় তাকে ঘুরতে দেখা যায় সকালবেলা। তিনি সেই বারান্দায় পায়চারি করছিলেন এবং কোথাও দেখে তাকে মনে হয়েছে যে তার বিরুদ্ধে যে নোটিশ জারি হয়েছে, লুক আউট নোটিশ যে জারি হয়েছে, সেই সম্বন্ধে তিনি ওয়াকিবহাল এবং তিনিও কোথাও না কোথাও হয়তো বা চাইছিলেন যে যদি মিডিয়ার চোখে তিনি ধরা পড়েন তাহলে তাকে যে খোঁজা চলছে রীতিমতো, এবার কিন্তু সিবিআই বা ইডি যে সংস্থা এর সঙ্গে, এই তদন্তের সঙ্গে যুক্ত রয়েছে, তাকে খোঁজার চেষ্টা করছিল, তাদের, এবার কিন্তু তিনি হয়তো তাদের সঙ্গে যোগাযোগ করতেও এবার চাইবেন বা তারাও যোগাযোগ করবেন। সুতরাং এই বিগত কয়েকদিন মানিক ভট্টাচার্য উধাও হয়ে গিয়েছে বলে যে রাজ্য জুড়ে লুকআউট নোটিশ জারি হয়ে তাকে খোঁজার কাজ চলছিল, তিনি নিজেই বলা যায় কার্যত নিজের বাড়ির বারান্দায় ঘোরাঘুরি করছিলেন এবং তিনি নিজেই সামনে এলেন। সুতরাং এর পরবর্তী পদক্ষেপ কি হয়, ইডি সিবিআই কখন তাকে জিজ্ঞাসাবাদের জন্য ডাকেন বা তার বাড়িতে আসেন কিনা, সেটাই এখন দেখার মতো বিষয় হবে। টুকু। ᱫᱷᱚᱱᱱᱚᱵᱟᱫ ᱛᱚᱢᱮ ᱟᱡᱤᱡ᱾ ᱟᱵᱚ ᱡᱟᱦᱟᱸ ᱞᱮᱠᱟ ᱵᱚᱱ ᱵᱟᱰᱟᱭ ᱠᱮᱜᱼᱟ ᱡᱮ ᱢᱟᱱᱤᱠ ᱵᱷᱚᱴᱴᱟᱪᱟᱨᱡᱚ ᱵᱟᱭ ᱧᱟᱢᱚᱜ ᱠᱟᱱᱟ ᱥᱮ ᱧᱤᱨ ᱟᱠᱟᱱᱟᱭ, ᱱᱚᱝᱠᱟ ᱵᱟᱵᱚᱫ ᱛᱮᱜᱮ ᱢᱮᱱᱫᱚ ᱞᱩᱠ ᱟᱣᱩᱴ ᱱᱳᱴᱤᱥ ᱡᱟᱹᱨᱤ ᱞᱮᱱ ᱛᱟᱦᱮᱸ ᱠᱟᱱᱟ᱾ ᱟᱨ ᱡᱟᱦᱟᱸ ᱤᱫᱤ ᱠᱟᱛᱮ ᱜᱮ ᱢᱮᱱᱫᱚ ᱨᱟᱡᱽᱟᱹᱨᱤ ᱦᱩᱞᱟᱹ ᱪᱚᱢᱠᱟᱣ ᱞᱮᱱ ᱛᱟᱦᱮᱸ ᱠᱟᱱᱟ ᱳᱭᱮᱥᱴ ᱵᱮᱝᱜᱚᱞ ᱯᱚᱱᱚᱛ ᱨᱮᱱᱟᱜ᱾ ᱟᱨ ᱛᱮᱦᱮᱧ ᱵᱟᱰᱟᱭ ᱧᱟᱢᱚᱜ ᱠᱟᱱᱟ ᱢᱟᱱᱤᱠ ᱵᱷᱚᱴᱴᱟᱪᱟᱨᱡᱚ ᱫᱚ ᱡᱟᱫᱚᱵᱯᱩᱨ ᱨᱮ ᱥᱮᱱᱴᱨᱟᱞ ᱨᱳᱰ ᱨᱮ ᱡᱟᱦᱟᱸ 53/31/1 ᱡᱟᱦᱟᱸ ᱚᱲᱟᱜ ᱢᱮᱱᱟᱜ ᱟᱠᱟᱫ ᱛᱟᱭᱟ, ᱚᱸᱰᱮ ᱜᱮ ᱢᱮᱱᱟᱜ ᱟᱠᱟᱫᱮᱭᱟ᱾ ᱥᱟᱶᱛᱮ ᱩᱱᱤ ᱢᱮᱱ ᱟᱠᱟᱫᱟᱭ ᱡᱮ ᱥᱤᱵᱤᱟᱭ ᱟᱜ ᱡᱟᱦᱟᱸ ᱛᱩᱱᱠᱷᱤ ᱛᱚᱞᱟᱥ ᱠᱟᱹᱢᱤ ᱦᱚᱨᱟ ᱦᱩᱭᱩᱜ ᱠᱟᱱᱟ, ᱩᱱᱤ ᱡᱷᱚᱛᱚ ᱞᱮᱠᱟᱱᱟᱜ ᱜᱚᱲᱚ ᱥᱚᱯᱚᱦᱚᱫ ᱮᱢ ᱞᱟᱹᱜᱤᱫ ᱛᱮ ᱛᱮᱭᱟᱨ ᱢᱮᱱᱟᱜ ᱟᱠᱟᱫᱮᱭᱟ᱾ ᱥᱟᱶᱛᱮ ᱱᱚᱣᱟ ᱧᱮᱞ ᱨᱮᱱᱟᱜ ᱠᱟᱱᱟ ᱱᱤᱛ ᱤᱰᱤ ᱥᱮ ᱥᱤᱵᱤᱟᱭ ᱩᱱᱤ ᱛᱤᱥ ᱠᱚ ᱦᱚᱦᱚ ᱟᱭᱟ᱾